ᱚᱠᱟᱛᱮᱢ ᱪᱟᱞᱟᱜ ᱠᱟᱱᱟ ᱩᱱᱟᱹᱜ ᱢᱟᱨᱟᱝ ᱤᱭᱟᱹ ᱟᱛᱮᱫ ᱫᱚ, ᱵᱮᱜᱽ ᱟᱛᱮᱫ ᱫᱚ? ᱜᱟᱹᱪᱷᱤ᱾ ᱦᱮᱸ? ᱤᱧ ᱛᱮᱦᱮᱧ ᱫᱚ ᱫᱟᱬᱟᱱ᱾ ᱛᱚ, ᱟᱨ ᱠᱟᱹᱡ ᱯᱚᱨᱮ ᱠᱷᱟᱱ ᱜᱮ ᱦᱟᱸᱜ ᱯᱮ ᱵᱟᱲᱟᱭ ᱧᱟᱢᱟ, ᱚᱱᱟᱛᱮ ᱚᱠᱟ ᱛᱮᱞᱤᱧ ᱪᱟᱞᱟᱜ ᱠᱟᱱᱟ, ᱫᱚ ᱢᱤᱫ ᱜᱷᱟᱹᱲᱤᱡ ᱯᱚᱨᱮ ᱜᱮ ᱦᱟᱸᱜ ᱤᱧ ᱞᱟᱹᱭᱟ᱾ ᱛᱚ, ᱱᱚᱜᱼᱚᱭ ᱫᱚ ᱵᱮᱜᱽ ᱜᱩᱪᱷᱟᱹ ᱜᱩᱪᱷᱤ ᱦᱩᱭ ᱠᱟᱱᱟ, ᱟᱨ ᱢᱤᱫᱴᱟᱝ ᱵᱮᱜᱽ ᱜᱩᱪᱷᱟᱹ ᱜᱩᱪᱷᱤ ᱦᱩᱭ ᱠᱟᱱᱟ, ᱟᱨ ᱱᱚᱜᱼᱚᱭ ᱱᱚᱰᱮ ᱫᱚ ᱤᱧᱟᱹᱜ ᱵᱮᱜᱽ ᱜᱩᱪᱷᱟᱹ ᱜᱩᱪᱷᱤ ᱦᱩᱭ ᱠᱟᱱᱟ᱾ ᱴᱷᱤᱠ ᱜᱮᱭᱟ, ᱪᱚᱞᱚ ᱫᱮᱠᱷᱟ ᱡᱟᱠ᱾ ᱵᱟᱝ, ᱵᱟᱝ, ᱟᱨ ᱛᱚ, ᱦᱮᱞᱳ ᱜᱟᱛᱮ ᱠᱚ, ᱛᱚ ᱛᱮᱦᱮᱧ ᱱᱚᱜᱼᱚ ᱱᱚᱝᱠᱟ ᱥᱚᱡᱽ ᱵᱟᱲᱟ ᱦᱩᱭ ᱠᱟᱱᱟ, ᱦᱚᱴᱟᱛ ᱜᱮ ᱰᱤᱥᱤᱥᱮᱱ ᱦᱩᱭ ᱠᱟᱱᱟ, ᱢᱟᱱᱮ ᱟᱡ ᱫᱚ ᱢᱟᱲᱟᱝ ᱠᱷᱚᱱ ᱰᱤᱥᱤᱥᱮᱱ ᱞᱮᱫ ᱛᱟᱦᱮᱸᱫ, ᱢᱟᱱᱮ ᱤᱧᱟᱹᱜ ᱪᱟᱞᱟᱜ ᱦᱚᱴᱟᱛ ᱰᱤᱥᱤᱥᱮᱱ ᱦᱩᱭ ᱠᱟᱱᱟ᱾ ᱛᱚ ᱱᱚᱜᱼᱚ ᱱᱚᱝᱠᱟ ᱥᱚᱡᱽ ᱦᱩᱭ ᱠᱟᱱᱟ, ᱱᱤᱛᱚᱜ ᱩᱰᱩᱠ ᱦᱩᱭᱩᱜ ᱞᱟᱹᱜᱤᱫᱼᱟ᱾ ᱛᱚ ᱱᱚᱜᱼᱚ ᱱᱚᱝᱠᱟ ᱪᱟᱞᱟᱣ ᱦᱩᱭᱩᱜ ᱠᱟᱱᱟ, ᱵᱮᱜᱽ ᱠᱚ ᱜᱩᱪᱷᱟᱹ ᱜᱩᱪᱷᱤ ᱦᱩᱭ ᱠᱟᱱᱟ᱾ ᱛᱚ ᱚᱠᱟ ᱨᱮᱞᱤᱧ ᱪᱟᱞᱟᱜ ᱠᱟᱱᱟ, ᱚᱱᱟ ᱫᱚ ᱟᱨ ᱠᱟᱹᱡ ᱯᱚᱨᱮ ᱠᱷᱟᱱ ᱜᱮ ᱱᱟᱜ ᱤᱧ ᱵᱟᱲᱟᱭ ᱦᱚᱪᱚᱭᱮᱫ ᱯᱮᱭᱟ᱾ ᱛᱚ ᱫᱚᱢᱮ ᱵᱮᱥᱛᱚ ᱨᱮ ᱢᱮᱱᱟᱹᱧᱟ, ᱚᱱᱟ ᱠᱷᱟᱹᱛᱤᱨ ᱢᱚᱱᱮ ᱠᱮᱫ ᱪᱚᱞᱚ ᱠᱟᱹᱡ ᱪᱟᱞᱟᱝ ᱨᱮᱦᱚᱸ ᱟᱯᱮ ᱞᱟᱹᱜᱤᱫ ᱤᱧ ᱥᱮᱭᱟᱨ ᱞᱮᱜᱮ ᱚᱠᱟᱛᱤᱧ ᱪᱟᱞᱟᱜ ᱠᱟᱱᱟ᱾ ᱛᱚ ᱪᱚᱞᱚ ᱮᱱᱠᱷᱟᱱ ᱚᱸᱰᱮᱧ ᱪᱟᱞᱟᱣ ᱞᱮᱱ ᱜᱮ, ᱚᱱᱮ ᱦᱚᱨ ᱨᱮᱜᱮ ᱱᱟᱜ ᱤᱧ ᱵᱟᱲᱟᱭ ᱦᱚᱪᱚᱭᱮᱫ ᱵᱚᱱᱟ᱾ ᱛᱚ ᱪᱚᱞᱚ, ᱦᱟᱡᱵᱮᱱᱰ ᱦᱚᱸᱭ ᱨᱮᱰᱤ ᱠᱟᱱᱟ, ᱤᱧ ᱦᱚᱸᱧ ᱨᱮᱰᱤ ᱠᱟᱱᱟ, ᱡᱮᱦᱮᱛᱩ ᱱᱤᱛᱚᱜ ᱴᱨᱮᱱ ᱨᱮᱱᱟᱜ ᱴᱟᱭᱤᱢ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱡᱟᱹᱥᱛᱤ ᱠᱟᱛᱷᱟ ᱵᱟᱝ ᱠᱟᱛᱮ ᱪᱚᱞᱚ ᱨᱟᱥᱛᱟ ᱨᱤᱧ ᱨᱚᱯᱚᱲᱚᱜ ᱠᱟᱱᱟ᱾ ᱛᱚ ᱱᱚᱜᱼᱚᱭ ᱛᱟᱨᱟᱝ ᱯᱩᱨᱟᱹᱯᱩᱨᱤ ᱵᱮᱜᱽ ᱠᱚ ᱨᱮᱰᱤ ᱦᱩᱭ ᱠᱟᱱᱟ᱾ ᱱᱚᱜᱼᱚᱭ ᱛᱚ ᱥᱴᱮᱥᱚᱱ ᱨᱮ ᱦᱮᱡ ᱥᱟᱶ ᱛᱚᱨᱟ ᱜᱮ ᱥᱚᱸᱜᱮ ᱥᱚᱸᱜᱮ ᱴᱨᱮᱱ ᱞᱤᱧ ᱧᱟᱢ ᱠᱮᱜᱼᱟ, ᱥᱚᱸᱜᱮ ᱥᱚᱸᱜᱮ ᱞᱤᱧ ᱫᱮᱡ ᱮᱱᱟ᱾ ᱟᱨ ᱟᱹᱰᱤ ᱜᱷᱟᱹᱲᱤᱡ ᱛᱤᱸᱜᱩ ᱯᱚᱨ ᱱᱚᱜᱼᱚ ᱱᱤᱛᱚᱜ ᱫᱩᱲᱩᱵ ᱤᱧ ᱧᱟᱢ ᱠᱮᱜᱼᱟ᱾ ᱟᱨ ᱦᱟᱡᱵᱮᱱᱰ ᱦᱟᱱᱟ ᱫᱷᱟᱨᱮ ᱦᱚᱸ ᱫᱩᱲᱩᱵ ᱮ ᱧᱟᱢ ᱠᱮᱜᱼᱟ᱾ ᱛᱚ ᱱᱚᱜᱼᱚ ᱱᱤᱛᱚᱜ ᱯᱷᱟᱸᱠᱟ ᱧᱚᱜ ᱮᱱᱟ᱾ ᱛᱚ ᱱᱤᱭᱟᱹ ᱴᱟᱭᱤᱢ, ᱢᱟᱱᱮ ᱪᱟᱞᱟᱜ ᱴᱟᱭᱤᱢ ᱫᱚ ᱠᱷᱩᱵ ᱠᱚᱢ ᱜᱮ ᱵᱷᱤᱲᱚᱜ ᱜᱮᱭᱟ, ᱢᱟᱱᱮ ᱦᱤᱡᱩᱜ ᱴᱟᱭᱤᱢ ᱵᱷᱤᱲᱚᱜ ᱜᱮᱭᱟ᱾ ᱛᱚ ᱡᱟᱠ, ᱟᱹᱰᱤ ᱜᱷᱟᱹᱲᱤᱡ ᱯᱚᱨ ᱱᱤᱛᱚᱜ ᱥᱤᱴ ᱞᱤᱧ ᱧᱟᱢ ᱠᱮᱜᱼᱟ᱾ কিন্তু ওইটা কিন্তু দিলে অ্যাপ্রুভ হয়ে যায়, কিন্তু দিতে পারে না, পুরো পয়সা রিকভার হয়ে যাবে। ও না, আমাকে বললো জুন মাসে পেমেন্ট করতে হবে। সেখানে আপনাকে যেতে হবে। ওই আমি ট্যাক্সি থেকে আচ্ছা, একটু অফিসে ᱵᱟᱢ ᱪᱟᱞᱟᱜ ᱢᱮᱱᱛᱮ᱾ ᱚᱱᱟ ᱠᱟᱛᱷᱟ ᱠᱟᱱ ᱜᱮᱭᱟ᱾ এসেছেন তিনি, আর এই মুহূর্তে পূজা মাইনা। বিজেপির কাছাকাছি দিয়ে থাকলেও আরসিবির জয়ে সামিল হলেন তিনি। এক্স হ্যান্ডেলে আবেগঘন বার্তা দেন মালিয়া। তবে সেই পোস্টের পর নেটিজেন ᱥᱴᱮᱥᱚᱱ᱾ ᱦᱟᱡᱵᱮᱱᱰ ᱛᱤᱸᱜᱩ ᱠᱟᱱᱟ᱾ ᱟᱹᱰᱤ ᱥᱮᱬᱟ ᱜᱮᱭᱟ᱾ রয়্যাল চ্যালেঞ্জার্স বেঙ্গালুরু। আমাদের মহারাজা স্টেডিয়ামে সেরা সেরা ক্লাবগুলো বিরাট কোহলি। ᱴᱨᱮᱱ ᱦᱮᱡ ᱮᱱᱟ᱾ ᱛᱚ ᱱᱚᱜᱼᱚ ᱱᱤᱛᱚᱜ ᱢᱮᱴᱨᱳ ᱨᱮ ᱫᱩᱲᱩᱵ ᱦᱩᱭ ᱠᱟᱱᱟ᱾ ᱱᱚᱜᱼᱚ ᱱᱤᱛᱚᱜ ᱢᱮᱴᱨᱳ ᱨᱮ ᱫᱩᱲᱩᱵ ᱠᱟᱛᱮ ᱟᱫᱚ ᱫᱷᱚᱨᱢᱚᱛᱚᱞᱟ ᱥᱮᱱ ᱪᱟᱞᱟᱣ ᱦᱩᱭᱩᱜ ᱠᱟᱱᱟ᱾ ᱱᱚᱝᱠᱟ ᱪᱟᱞᱟᱜ ᱠᱟᱱᱟ ᱴᱨᱮᱱ, ᱢᱮᱴᱨᱳ᱾ ᱱᱚᱜᱼᱚᱭ ᱪᱮᱫᱠᱟ ᱡᱷᱤᱡᱩᱜ ᱜᱮᱭᱟ, ᱧᱮᱞ ᱢᱮ᱾ गिरीश पार्क। प्लेटफॉर्म डान दिके। अगला स्टेशन गिरीश पार्क। प्लेटफॉर्म दाईं तरफ। ᱪᱮᱫ ᱩᱱᱟᱹᱜ ᱵᱷᱤᱲ ᱨᱮ ᱚᱠᱟᱢ ᱪᱟᱞᱟᱜ ᱠᱟᱱᱟ? ᱪᱟᱞᱟᱜ ᱠᱟᱹᱱᱟᱹᱧ ᱟᱞᱮ ᱚᱲᱟᱜ᱾ ᱚ, ᱟᱪᱪᱷᱟ᱾ ᱟᱫᱚ? ᱨᱟᱹᱥᱠᱟᱹ ᱨᱮᱱᱟᱜ ᱠᱟᱛᱷᱟ ᱠᱟᱱᱟ ᱱᱚᱣᱟ ᱡᱮ ᱡᱚᱠᱷᱚᱱ ᱱᱤᱡᱮᱨᱟᱜ ᱚᱲᱟᱜ ᱨᱮᱢ ᱛᱟᱦᱮᱱᱟ, ᱧᱩᱛ ᱜᱮᱢ ᱧᱮᱞᱚᱜ ᱠᱟᱱᱟ᱾ ᱦᱮᱸ, ᱧᱩᱛ ᱜᱮ᱾ ᱧᱩᱛ ᱜᱮ᱾ ᱦᱮᱞᱳ ᱜᱟᱛᱮ ᱠᱚ, ᱟᱨ ᱦᱟᱱᱟ ᱦᱟᱸᱰᱮ ᱵᱟᱥ ᱛᱤᱸᱜᱩ ᱠᱟᱱᱟ ᱟᱹᱞᱤᱧᱟᱜ᱾ ᱟᱨ ᱵᱟᱵᱟ, ᱧᱩᱛ ᱟᱠᱟᱱ ᱛᱟᱹᱞᱤᱧᱟ ᱢᱮᱫ᱾ ᱟᱨ ᱱᱚᱜᱼᱚᱭ ᱱᱤᱛᱚᱜ ᱱᱚᱣᱟ ᱨᱩᱴᱤ ᱠᱚ ᱦᱟᱛᱟᱣ ᱦᱩᱭᱱᱟ, ᱦᱟᱡᱵᱮᱱᱰ ᱫᱟᱜ ᱮ ᱦᱟᱛᱟᱣ ᱠᱟᱫᱟ᱾ ᱟᱨ ᱦᱟᱸᱰᱮ ᱨᱮ ᱯᱮᱯᱮ ᱯᱮᱯᱮ ᱠᱟᱱ ᱛᱟᱹᱞᱤᱧᱟ ᱵᱟᱥ᱾ ᱱᱤᱛᱚᱜ ᱫᱮᱡ ᱦᱩᱭᱩᱜᱼᱟ ᱵᱟᱥ ᱨᱮ᱾ ᱴᱟᱭᱤᱢ ᱦᱩᱭᱱᱟ, ᱡᱚᱛᱚ ᱠᱚ ᱦᱤᱡᱩᱜ᱾ ᱦᱮᱞᱳ ᱜᱟᱛᱮ ᱠᱚ, ᱱᱚᱜᱼᱚᱭ ᱛᱟᱹᱞᱤᱧ ᱵᱟᱥ ᱟᱨ ᱱᱤᱛᱚᱜ ᱞᱤᱧ ᱫᱮᱡᱚᱜ ᱞᱟᱹᱜᱤᱫᱼᱟ᱾ ᱪᱚᱞᱚ ᱦᱤᱡᱩᱜ᱾ ᱱᱚᱜᱼᱚᱭ ᱱᱤᱛᱚᱜ ᱵᱟᱡᱟᱜ ᱠᱟᱱᱟ 4ᱴᱮ, ᱛᱚ ᱱᱚᱜᱼᱚᱭ ᱱᱤᱛᱚᱜ ᱵᱟᱥ ᱨᱮ ᱢᱮᱱᱟᱜ ᱞᱤᱧ ᱜᱮᱭᱟ᱾ ᱛᱚ ᱱᱚᱜᱼᱚᱭ ᱱᱤᱛᱚᱜ ᱞᱤᱧ ᱪᱟᱞᱟᱜ ᱠᱟᱱᱟ, ᱵᱷᱳᱨ ᱟᱠᱟᱱᱟ ᱮᱠᱫᱚᱢ᱾ ᱛᱚ ᱟᱹᱣᱨᱤ ᱞᱤᱧ ᱥᱮᱴᱮᱨᱚᱜᱼᱟ, ᱢᱟᱱᱮ ᱥᱮᱴᱮᱨᱚᱜ ᱞᱟᱹᱜᱤᱫ ᱟᱹᱞᱤᱧ ᱟᱨ ᱢᱤᱫ ᱜᱷᱟᱹᱲᱤᱡ ᱯᱚᱨᱮ ᱠᱷᱟᱱ ᱜᱮ᱾ ᱛᱚ ᱱᱚᱜᱼᱚᱭ᱾ ᱴᱷᱤᱠ ᱟᱪᱷᱮ, ᱪᱟᱞᱟᱣ ᱮᱱᱟ᱾ ᱵᱟᱵᱟ᱾ ᱯᱷᱟᱭᱱᱟᱞᱤ ᱥᱮᱴᱮᱨ ᱱᱟᱞᱤᱧ ᱱᱚᱰᱮ ᱵᱟᱥ ᱠᱷᱚᱱᱟᱜ᱾ ᱛᱚ ᱱᱤᱛᱚᱜ ᱫᱚ ᱚᱲᱟᱜ ᱥᱮᱱ ᱪᱟᱞᱟᱣ ᱦᱩᱭᱩᱜᱼᱟ, ᱪᱚᱞᱚ ᱚᱲᱟᱜ ᱥᱮᱱ᱾ ᱡᱟᱹᱯᱤᱫ ᱵᱮᱨᱮᱫ ᱠᱟᱛᱮ ᱡᱟ ᱵᱩᱡᱷᱟᱹᱜ ᱠᱟᱱᱟ᱾ ᱪᱚᱞᱚ ᱟᱞᱮ ᱚᱲᱟᱜ ᱥᱮᱱᱤᱧ ᱩᱫᱩᱜ ᱟᱯᱮᱭᱟ᱾ ᱵᱟᱝᱞᱟ ᱛᱤᱧ ᱞᱟᱹᱭᱮᱫ, ᱴᱷᱤᱠ ᱟᱪᱷᱮ? ᱴᱷᱤᱠ ᱟᱪᱷᱮ᱾ ᱦᱮᱞᱳ ᱜᱟᱛᱮ ᱠᱚ, ᱱᱚᱜᱼᱚ ᱱᱤᱛᱚᱜ ᱥᱮᱴᱮᱨ ᱦᱩᱭᱱᱟ᱾ ᱱᱤᱛᱚᱜ ᱵᱟᱡᱟᱜ ᱠᱟᱱᱟ 5:30ᱴᱟ ᱛᱷᱮᱠᱮ 6ᱴᱟ᱾ ᱛᱚ ᱠᱟᱹᱡ ᱞᱮᱴ ᱧᱚᱜ ᱮᱱᱟ ᱛᱮᱦᱮᱧ ᱫᱚ ᱮᱴᱟᱜ ᱫᱤᱱ ᱛᱩᱞᱚᱱᱟᱭ᱾ ᱛᱚ ᱱᱚᱜᱼᱚ ᱱᱤᱛᱚᱜ ᱥᱮᱴᱮᱨ ᱦᱩᱭᱱᱟ᱾ ᱛᱚ ᱱᱚᱜᱼᱚ ᱱᱤᱛᱚᱜ ᱚᱲᱟᱜ ᱥᱮᱱ ᱪᱚᱞᱚ, ᱟᱫᱚ ᱵᱚᱞᱚ ᱦᱩᱭᱩᱜᱼᱟ᱾ ᱟᱹᱰᱤ ᱫᱤᱱ ᱯᱚᱨ ᱤᱧ ᱦᱤᱡᱩᱜ ᱠᱟᱱᱟ᱾ ᱤᱧ ᱫᱚ, ᱦᱟᱥᱵᱮᱱᱰ ᱫᱚᱭ ᱦᱤᱡᱩᱜ ᱜᱮ ᱛᱟᱦᱮᱸᱜᱼᱟ, ᱤᱧ ᱫᱚ ᱱᱚᱜᱼᱚᱭ ᱟᱹᱰᱤ ᱫᱤᱱ ᱯᱚᱨ ᱦᱮᱡ ᱦᱩᱭᱩᱜ ᱠᱟᱱᱟ ᱛᱮᱦᱮᱧ᱾ ᱛᱚ ᱱᱚᱜᱼᱚ ᱱᱤᱛᱚᱜ ᱤᱧ ᱵᱚᱞᱚᱱ ᱠᱟᱱᱟ ᱱᱚᱜᱼᱚᱭ᱾ ᱛᱚ ᱱᱚᱜᱼᱚ ᱱᱚᱝᱠᱟ ᱚᱲᱟᱜ ᱛᱟᱞᱮ᱾ ᱛᱚ ᱱᱚᱜᱼᱚᱭ ᱛᱟᱨᱟᱝ ᱪᱟᱨᱤᱫᱤᱠᱮ, ᱟᱨ ᱦᱟᱥᱵᱮᱱᱰ ᱮᱠᱪᱩᱭᱮᱞᱤ ᱵᱷᱟᱹᱜᱤ ᱴᱷᱤᱠ ᱵᱟᱭ ᱛᱩᱞᱟᱹᱣ ᱫᱟᱲᱮ ᱞᱮᱜᱼᱟ᱾ ᱵᱮᱜᱽ ᱮ ᱥᱟᱵ ᱟᱠᱟᱫ, ᱱᱚᱛᱮ ᱯᱷᱳᱱᱮ ᱥᱟᱵ ᱟᱠᱟᱫ, ᱪᱮᱫ ᱠᱟᱨᱮ ᱛᱩᱞᱟᱹᱭᱟ᱾ ᱛᱚ ᱡᱟᱭᱦᱳᱠ, ᱡᱟᱦᱟᱸ ᱞᱮᱠᱟᱨᱮ ᱛᱩᱞᱟᱹᱣ ᱟᱠᱟᱫ, ᱱᱚᱜᱼᱚᱭ ᱛᱟᱨᱟᱝ ᱧᱮᱞ ᱯᱮ, ᱱᱚᱜᱼᱚᱭ ᱛᱟᱨᱟᱝ ᱩᱞ ᱫᱟᱨᱮ ᱛᱟᱞᱮ᱾ ᱛᱚ ᱮᱭ ᱟᱨᱠᱤ᱾ ᱛᱚ ᱱᱚᱣᱟ ᱵᱞᱚᱜ ᱠᱩᱥᱤᱭᱟᱜ ᱠᱷᱟᱱ ᱚᱵᱚᱥᱥᱳᱭ like, comment, share and subscribe ᱛᱟᱵᱚᱱ ᱯᱮ᱾ ᱱᱚᱣᱟ ᱩᱞ ᱫᱟᱨᱮ ᱫᱚᱢᱮ ᱥᱤᱵᱤᱞ ᱥᱤᱵᱤᱞ ᱩᱞ ᱡᱚᱜ ᱜᱮᱭᱟ ᱟᱨ ᱫᱚᱢᱮ ᱜᱮ ᱦᱮᱲᱮᱢ ᱜᱮᱭᱟ᱾ ᱛᱚ ᱤᱧ ᱢᱟ ᱡᱚᱛᱚ ᱵᱟᱨ ᱜᱤᱧ ᱦᱤᱡᱩᱜ ᱜᱮᱭᱟ, ᱛᱚᱛᱚ ᱵᱟᱨ ᱜᱮ ᱩᱞ ᱡᱚ ᱜᱤᱧ ᱧᱟᱢ ᱜᱮᱭᱟ᱾ ᱛᱚ ᱱᱚᱜᱼᱚ ᱱᱚᱝᱠᱟ᱾ ᱛᱚ ᱢᱟ ᱮᱱᱠᱷᱟᱱ ᱥᱟᱱᱟᱢ ᱠᱚᱜᱮ ᱵᱷᱟᱹᱜᱤ ᱛᱟᱦᱮᱱ ᱛᱟᱵᱚᱱ ᱯᱮ ᱟᱨ like, comment, share and subscribe ᱫᱚ ᱟᱞᱚᱵᱚᱱ ᱦᱤᱲᱤᱧ ᱢᱟ᱾